ᱵᱚᱭᱦᱟ, ᱱᱚᱣᱟ ᱥᱚᱝᱥᱟᱨ ᱨᱮ ᱡᱟᱦᱟᱸᱭ ᱱᱤᱭᱟᱹ ᱱᱚᱣᱟ ᱫᱷᱟᱹᱨᱛᱤᱢ ᱞᱮᱵᱮᱫ ᱟᱠᱟᱫᱼᱟ, ᱩᱱᱠᱤᱱᱟᱜ ᱠᱩᱠᱢᱩ ᱡᱩᱫᱤ ᱵᱟᱝ ᱨᱟᱹᱯᱩᱫ ᱥᱟᱱᱟᱭᱮᱫ ᱢᱮᱭᱟ ᱥᱮ ᱩᱱᱠᱤᱱ ᱨᱮᱱ ᱥᱟᱦᱟᱨᱟ ᱡᱩᱫᱤ ᱵᱮᱱᱟᱜ ᱥᱟᱱᱟᱭᱮᱫ ᱢᱮᱭᱟ, ᱵᱚᱭᱦᱟ, ᱛᱚᱵᱮ ᱠᱷᱟᱱ ᱱᱚᱣᱟ ᱵᱷᱤᱰᱤᱭᱳ ᱟᱢ ᱮᱦᱚᱵ ᱠᱷᱚᱱ ᱢᱩᱪᱟᱹᱫ ᱫᱷᱟᱹᱵᱤᱡ ᱧᱮᱞ ᱢᱮ᱾ ᱢᱟ ᱥᱟᱱᱟᱢ ᱠᱚᱜᱮ ᱡᱚᱦᱟᱨ, ᱤᱧᱟᱹᱜ ᱧᱩᱛᱩᱢ ᱫᱚ ᱦᱩᱭᱩᱜ ᱠᱟᱱᱟ ᱫᱤᱞᱤᱯ ᱠᱩᱢᱟᱨ, ᱟᱯᱮ ᱠᱚᱣᱟᱜ ᱟᱹᱰᱤ ᱟᱹᱰᱤ ᱥᱟᱹᱜᱩᱱ ᱫᱟᱨᱟᱢ᱾ ᱵᱚᱭᱦᱟ, ᱡᱚᱠᱷᱚᱱ 2023 ᱮᱛᱚᱦᱚᱵ ᱮᱱᱟ, ᱛᱚᱵᱮ ᱠᱷᱟᱱ ᱟᱢ ᱛᱮ ᱟᱢ ᱡᱟᱦᱟᱱᱟᱜ ᱵᱟᱝ ᱡᱟᱦᱟᱱᱟᱜ ᱮᱢ ᱣᱟᱫᱟ ᱞᱮᱜᱼᱟ, ᱡᱟᱦᱟᱱᱟᱜ ᱵᱟᱝ ᱡᱟᱦᱟᱱᱟᱜ ᱟᱢᱨᱮᱱ ᱜᱚ ᱟᱨ ᱵᱟᱵᱟ ᱥᱟᱞᱟᱜ ᱮᱢ ᱣᱟᱫᱟ ᱞᱮᱜᱼᱟ, ᱜᱚᱜᱚ, ᱟᱵᱚᱣᱟᱜ ᱜᱷᱟᱨᱚᱸᱡᱽ ᱨᱮᱭᱟᱜ ᱫᱩᱠ ᱟᱨ ᱛᱟᱠᱞᱤᱯ ᱥᱟᱱᱟᱢᱤᱧ ᱪᱟᱵᱟᱭ ᱛᱟᱵᱚᱱᱟ᱾ ᱵᱟᱵᱟ, ᱛᱤᱦᱤᱧ ᱠᱷᱚᱱ ᱟᱢ ᱫᱚ ᱛᱤᱥ ᱦᱚᱸ ᱵᱟᱝ ᱠᱟᱹᱢᱤ ᱦᱩᱭᱩᱜ ᱛᱟᱢᱟ᱾ ᱦᱩᱰᱤᱧ ᱵᱚᱭᱦᱟ, ᱵᱤᱴᱤ, ᱟᱵᱮᱱ ᱯᱷᱤᱥ ᱨᱮᱭᱟᱜ ᱴᱮᱱᱥᱚᱱ ᱛᱤᱥ ᱦᱚᱸ ᱟᱞᱚᱵᱮᱱ ᱦᱟᱛᱟᱣᱟ᱾ ᱟᱢ ᱫᱟᱫᱟ ᱢᱮᱱᱟᱭ ᱥᱮ᱾ ᱵᱚᱭᱦᱟ, ᱚᱠᱟᱭᱮᱱ ᱛᱟᱢᱟ ᱚᱱᱟ ᱣᱟᱫᱟ? ᱚᱠᱟᱭᱮᱱ ᱛᱟᱢᱟ ᱚᱱᱟ ᱠᱩᱠᱢᱩ? 6 ᱢᱟᱹᱦᱱᱟᱹ ᱨᱮᱜᱮ ᱟᱢᱟᱜ ᱦᱟᱣᱟ ᱩᱰᱩᱠᱮᱱ ᱛᱟᱢᱟ᱾ ᱱᱚᱣᱟᱧ ᱠᱟᱹᱢᱤᱭᱟ, ᱦᱟᱱᱟᱧ ᱠᱟᱹᱢᱤᱭᱟ, ᱱᱚᱝᱠᱟᱧ ᱚᱲᱟᱜᱟ, ᱦᱟᱱᱠᱟᱧ ᱚᱲᱟᱜᱟ, ᱟᱭᱢᱟ ᱯᱚᱭᱥᱟᱧ ᱠᱟᱢᱟᱣᱟ ᱟᱨ ᱯᱟᱲᱦᱟᱜ ᱦᱚᱸᱧ ᱯᱟᱲᱦᱟᱜᱼᱟ᱾ ᱢᱮᱱᱠᱷᱟᱱ ᱪᱤᱠᱟᱭᱮᱱ ᱛᱟᱢᱟ ᱚᱱᱟ ᱠᱩᱠᱢᱩ? ᱚᱠᱟᱭᱮᱱ ᱛᱟᱢᱟ ᱚᱱᱟ ᱣᱟᱫᱟ? ᱞᱟᱦᱟ ᱞᱮᱠᱟ ᱜᱮ ᱠᱷᱩᱲᱤ ᱟᱫᱚᱛ ᱵᱟᱝ ᱪᱟᱵᱟᱣ ᱟᱠᱟᱱ ᱛᱟᱢᱟ᱾ ᱱᱤᱛ ᱦᱚᱸ 8 ᱵᱟᱡᱮ ᱫᱷᱟᱹᱵᱤᱡ ᱮᱢ ᱜᱤᱛᱤᱡ ᱠᱚᱜ ᱠᱟᱱᱟ ᱟᱨ ᱜᱤᱛᱤᱡ ᱠᱟᱛᱮ ᱣᱟᱴᱥᱮᱯ, ᱯᱷᱮᱥᱵᱩᱠ, ᱤᱱᱥᱴᱟᱜᱨᱟᱢ, ᱤᱭᱩᱴᱩᱵᱽ ᱨᱮᱜᱮᱢ ᱵᱤᱡᱤ ᱠᱚᱜ ᱠᱟᱱᱟ᱾ ᱵᱚᱭᱦᱟ, ᱱᱚᱣᱟ ᱥᱚᱢᱚᱭ ᱡᱟᱦᱟᱸᱢ ᱧᱟᱢ ᱟᱠᱟᱫᱼᱟ ᱵᱟᱝ, ᱱᱚᱣᱟ ᱢᱚᱠᱟ ᱡᱟᱦᱟᱸᱢ ᱧᱟᱢ ᱟᱠᱟᱫᱼᱟ ᱵᱟᱝ, ᱱᱚᱣᱟ ᱥᱚᱢᱚᱭ, ᱱᱚᱣᱟ ᱢᱚᱠᱟ ᱫᱚᱵᱟᱨᱟ ᱟᱢ ᱛᱤᱥ ᱦᱚᱸ ᱵᱟᱢ ᱧᱟᱢᱟ᱾ ᱪᱮᱫᱟᱜ ᱥᱮ ᱛᱮ ᱥᱚᱢᱚᱭ ᱫᱚ ᱚᱠᱚᱭ ᱦᱚᱸ ᱵᱟᱭ ᱛᱟᱺᱜᱤ ᱠᱚᱣᱟ᱾ ᱵᱟᱝ ᱫᱚ ᱤᱧᱮ ᱛᱟᱺᱜᱤᱧ, ᱵᱟᱝ ᱫᱚ ᱟᱢᱮ ᱛᱟᱺᱜᱤ ᱢᱮ, ᱵᱟᱝ ᱫᱚ ᱱᱚᱣᱟ ᱥᱚᱝᱥᱟᱨ ᱨᱮᱱ ᱢᱟᱱᱣᱟᱭ ᱛᱟᱺᱜᱤ ᱠᱚ᱾ ᱵᱚᱭᱦᱟ, ᱚᱠᱚᱭ ᱦᱚᱸ ᱵᱟᱭ ᱛᱟᱺᱜᱤ ᱠᱚᱣᱟ᱾ ᱪᱮᱫ ᱮᱢ ᱦᱩᱫᱤᱥ ᱫᱟ ᱤᱧ ᱴᱷᱮᱱ ᱟᱭᱢᱟ ᱥᱚᱢᱚᱭ ᱢᱮᱱᱟᱜᱼᱟ? ᱪᱮᱫ ᱮᱢ ᱦᱩᱫᱤᱥ ᱫᱟ ᱤᱧ ᱴᱷᱮᱱ 1 ᱵᱚᱪᱷᱚᱨ ᱢᱮᱱᱟᱜᱼᱟ? ᱵᱚᱭᱦᱟ, ᱧᱮᱞ ᱠᱮᱫᱟᱢ ᱟᱫᱷᱟ ᱠᱷᱚᱱᱟᱜ ᱡᱟᱹᱥᱛᱤ ᱥᱚᱢᱚᱭ ᱟᱢᱟᱜ ᱤᱱᱠᱟ ᱛᱮᱜᱮ ᱪᱟᱵᱟᱭᱮᱱᱟ᱾ ᱢᱩᱥᱠᱤᱞ ᱛᱮ ᱱᱤᱛ ᱛᱷᱚᱲᱟ ᱢᱟᱹᱦᱱᱟᱹ ᱜᱮ ᱥᱟᱨᱮᱡ ᱟᱠᱟᱱᱟ ᱟᱨ ᱞᱟᱦᱟ ᱵᱚᱪᱷᱚᱨ ᱞᱮᱠᱟ ᱜᱮ ᱱᱤᱛ ᱦᱚᱸ ᱟᱢ ᱛᱟᱭᱚᱢ ᱨᱮᱜᱮ ᱢᱮᱱᱟᱢᱟ᱾ ᱵᱚᱭᱦᱟ, ᱟᱢ ᱵᱟᱲᱟᱭᱟ ᱱᱤᱛ ᱟᱢ ᱴᱷᱮᱱ ᱛᱤᱱᱟᱹᱜ ᱥᱚᱢᱚᱭ ᱥᱟᱨᱮᱡ ᱟᱠᱟᱱᱟ? ᱵᱚᱭᱦᱟ, ᱨᱚᱲ ᱢᱟ ᱥᱟᱱᱟᱢ ᱦᱚᱲ ᱠᱚ ᱨᱚᱲᱟ, ᱱᱚᱣᱟᱧ ᱠᱟᱹᱢᱤᱭᱟ, ᱦᱟᱱᱟᱧ ᱠᱟᱹᱢᱤᱭᱟ, ᱟᱞᱮᱭᱟᱜ ᱜᱷᱟᱨᱚᱸᱡᱽ ᱨᱮᱭᱟᱜ ᱫᱩᱠ ᱛᱟᱠᱞᱤᱯ ᱨᱮᱸᱜᱮᱡ ᱛᱮᱛᱟᱝ ᱥᱟᱱᱟᱢᱤᱧ ᱪᱟᱵᱟᱭᱟ, ᱱᱚᱝᱠᱟᱧ ᱚᱲᱟᱜᱟ, ᱦᱟᱱᱠᱟᱧ ᱚᱲᱟᱜᱟ᱾ ᱵᱚᱭᱦᱟ, ᱟᱢ ᱵᱟᱲᱟᱭᱟ ᱢᱤᱫᱴᱮᱡ ᱚᱲᱟᱜ ᱵᱮᱱᱟᱣ ᱞᱟᱹᱜᱤᱫ ᱦᱚᱸ 1 ᱵᱚᱪᱷᱚᱨ ᱥᱚᱢᱚᱭ ᱞᱟᱜᱟᱜ ᱠᱟᱱᱟ᱾ ᱟᱨ ᱟᱢᱟᱜ ᱩᱢᱮᱨ ᱛᱤᱱᱟᱹᱜ ᱦᱩᱭᱩᱜ ᱠᱟᱱᱟ ᱟᱨ ᱟᱢ ᱛᱤᱱᱟᱹᱜ ᱮᱢ ᱠᱟᱢᱟᱣ ᱮᱫᱟ, ᱪᱮᱫ ᱟᱢᱟᱜ ᱡᱤᱱᱫᱮᱜᱤᱢ ᱠᱟᱞᱠᱩᱞᱮᱴ ᱠᱟᱜ ᱛᱟᱢᱟ ᱡᱮ ᱚᱱᱟ ᱠᱩᱠᱢᱩ ᱨᱮᱭᱟᱜ ᱫᱚᱞᱟᱱ ᱵᱮᱱᱟᱣ ᱨᱮ ᱟᱢ ᱛᱤᱱᱟᱹᱜ ᱵᱚᱪᱷᱚᱨ ᱞᱟᱜᱟᱣ ᱟᱢᱟ? ᱵᱚᱭᱦᱟ, ᱤᱧ ᱢᱟᱱᱟᱣ ᱠᱮᱫᱟ ᱟᱢᱟᱜ ᱠᱩᱠᱢᱩ ᱢᱟᱨᱟᱝ ᱜᱮᱛᱟᱢᱟ ᱟᱨ ᱱᱚᱣᱟ ᱠᱩᱠᱢᱩ ᱥᱟᱹᱨᱤ ᱦᱚᱪᱚᱭ ᱞᱟᱹᱜᱤᱫ ᱟᱢ ᱴᱷᱮᱱ ᱯᱞᱟᱱ ᱦᱚᱸ ᱢᱮᱱᱟᱜᱼᱟ, ᱱᱚᱣᱟ ᱨᱮ ᱪᱮᱫ ᱥᱚᱠ ᱦᱚᱸ ᱵᱟᱹᱱᱩᱜᱼᱟ᱾ ᱤᱧ ᱟᱢᱟᱜ ᱠᱩᱠᱢᱩ ᱨᱮ ᱯᱩᱨᱟᱹ ᱯᱟᱹᱛᱭᱟᱹᱣ ᱢᱮᱱᱟᱜ ᱛᱤᱧᱟᱹ, ᱢᱮᱱᱠᱷᱟᱱ ᱟᱢᱟᱜ ᱠᱩᱨᱩᱢᱩᱴᱩ ᱨᱮᱫᱚ ᱮᱠᱟᱞ ᱯᱟᱹᱛᱭᱟᱹᱣ ᱜᱮ ᱵᱟᱹᱱᱩᱜ ᱛᱤᱧᱟᱹ᱾ ᱵᱚᱭᱦᱟ, ᱡᱩᱫᱤ ᱱᱚᱝᱠᱟ ᱜᱮᱢ ᱠᱟᱹᱢᱤᱭᱟ, ᱛᱚᱵᱮ ᱠᱷᱟᱱ ᱱᱚᱣᱟ ᱥᱚᱝᱥᱟᱨ ᱨᱮ ᱟᱢᱟᱜ ᱠᱩᱠᱢᱩ ᱛᱤᱥ ᱦᱚᱸ ᱵᱟᱝ ᱥᱟᱹᱨᱤᱜ ᱛᱟᱢᱟ᱾ ᱵᱚᱭᱦᱟ, ᱤᱧᱟᱹᱜ ᱨᱚᱲ ᱟᱸᱡᱚᱢ ᱛᱮ ᱦᱟᱹᱥᱩ ᱢᱮᱭᱟ ᱥᱮ ᱵᱟᱵᱟᱫ ᱢᱮᱭᱟ, ᱱᱚᱣᱟ ᱫᱚ ᱵᱟᱹᱧ ᱞᱟᱹᱭ ᱫᱟᱲᱮ ᱠᱮᱭᱟ, ᱢᱮᱱᱠᱷᱟᱱ ᱵᱚᱭᱦᱟ, ᱮᱠᱟᱞ ᱥᱟᱹᱨᱤ ᱠᱟᱛᱷᱟ ᱠᱟᱱᱟ᱾ ᱵᱚᱭᱦᱟ, ᱤᱧᱟᱹᱜ ᱠᱟᱛᱷᱟ ᱫᱷᱮᱭᱟᱱ ᱛᱮ ᱟᱸᱡᱚᱢ ᱢᱮ᱾ ᱱᱚᱣᱟ ᱥᱚᱝᱥᱟᱨ ᱨᱮ ᱡᱟᱦᱟᱸᱭ ᱱᱤᱭᱟᱹᱛᱮ ᱱᱚᱣᱟ ᱫᱷᱟᱹᱨᱛᱤᱢ ᱞᱮᱵᱮᱫ ᱟᱠᱟᱫᱼᱟ ᱵᱚᱭᱦᱟ, ᱩᱱᱠᱤᱱᱟᱜ ᱠᱩᱠᱢᱩ ᱡᱩᱫᱤ ᱵᱟᱝ ᱨᱟᱹᱯᱩᱫ ᱥᱟᱱᱟᱭᱮᱫ ᱢᱮᱭᱟ ᱥᱮ ᱩᱱᱠᱤᱱ ᱨᱮᱱ ᱥᱟᱦᱟᱨᱟ ᱡᱩᱫᱤ ᱵᱮᱱᱟᱜ ᱥᱟᱱᱟᱭᱮᱫ ᱥᱟᱱᱟᱭᱮᱫ ᱢᱮᱭᱟ, ᱛᱚᱵᱮ ᱠᱷᱟᱱ 1 ᱥᱮᱠᱮᱱᱰ ᱦᱚᱸ ᱥᱚᱢᱚᱭ ᱟᱞᱚᱢ ᱵᱮᱨᱵᱟᱫ ᱜᱤᱰᱤ ᱠᱟᱛᱟᱢᱟ᱾ ᱟᱨ ᱱᱚᱣᱟ ᱥᱚᱝᱥᱟᱨ ᱨᱮ ᱵᱚᱭᱦᱟ ᱡᱟᱦᱟᱸ ᱛᱤᱱ ᱢᱟᱨᱟᱝ ᱜᱮ ᱠᱩᱠᱢᱩᱢ ᱧᱮᱞ ᱠᱟᱜ, ᱚᱱᱟ ᱞᱟᱹᱜᱤᱫ ᱟᱢ ᱥᱤᱧ ᱧᱤᱫᱟᱹ ᱠᱩᱨᱩᱢᱩᱴᱩᱭ ᱢᱮ᱾ ᱵᱚᱭᱦᱟ ᱡᱩᱫᱤ ᱥᱤᱧ ᱧᱤᱫᱟᱹᱢ ᱠᱩᱨᱩᱢᱩᱴᱩ ᱞᱮᱠᱷᱟᱡ, ᱢᱤᱫ ᱫᱤᱱ ᱵᱟᱝ ᱢᱤᱫ ᱫᱤᱱ ᱟᱢᱟᱜ ᱠᱩᱠᱢᱩ ᱦᱚᱸ ᱥᱟᱹᱨᱤᱜ ᱛᱟᱢᱟ᱾ ᱟᱥᱚᱜ ᱟᱹᱧ ᱵᱚᱭᱦᱟ ᱱᱚᱣᱟ ᱵᱷᱤᱰᱤᱭᱳᱢ ᱠᱩᱥᱤᱭᱟᱜᱼᱟ, ᱛᱚᱵᱮ ᱠᱷᱟᱱ ᱞᱟᱭᱤᱠ ᱟᱨ ᱥᱮᱭᱟᱨ ᱫᱚ ᱟᱞᱚᱢ ᱦᱤᱲᱤᱧᱟ᱾ ᱪᱮᱱᱮᱞ ᱨᱮ ᱡᱩᱫᱤᱢ ᱱᱟᱣᱟ ᱜᱮᱭᱟ, ᱛᱚᱵᱮ ᱠᱷᱟᱱ ᱥᱟᱵᱥᱠᱨᱟᱭᱤᱵ ᱠᱟᱛᱮ ᱵᱮᱞ ᱟᱭᱠᱚᱱ ᱚᱛᱟ ᱫᱚ ᱟᱞᱚᱢ ᱦᱤᱲᱤᱧᱟ᱾ ᱢᱟ ᱮᱱᱠᱷᱟᱱ ᱢᱩᱪᱟᱹᱫ ᱨᱮ ᱱᱤᱭᱟᱹ ᱜᱤᱧ ᱢᱮᱱᱟ ᱡᱮ ᱠᱟᱹᱢᱤ ᱦᱚᱴᱚ ᱠᱟᱜ ᱢᱮ ᱵᱚᱭᱦᱟ ᱚᱱᱠᱟᱱᱟᱜ ᱡᱮ ᱫᱩᱱᱤᱭᱟᱹ ᱠᱟᱹᱢᱤ ᱥᱟᱱᱟᱭ ᱟᱢ ᱞᱮᱠᱟᱱᱟᱜ᱾